ᱥᱟᱱᱟᱢ ᱠᱚᱜᱮ ᱡᱚᱦᱟᱨ᱾ ᱛᱮᱦᱮᱧ ᱦᱚᱨ ᱥᱮᱨᱮᱧ ᱯᱩᱛᱷᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱨ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱦᱚᱨ ᱥᱮᱨᱮᱧ ᱯᱩᱛᱷᱤ ᱨᱮᱱᱟᱜ ᱛᱮᱦᱮᱧ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱨ ᱥᱮᱨᱮᱧ ᱯᱩᱛᱷᱤ ᱨᱮᱱᱟᱜ 35 ᱟᱱᱟᱜ ᱥᱟᱦᱴᱟ ᱨᱮ ᱵᱚᱸᱜᱟ ᱫᱟᱲᱮ ᱞᱤᱴᱟᱹ ᱨᱮᱱᱟᱜ ᱨᱚᱲ ᱫᱤᱥᱚᱢ ᱦᱚᱲ ᱠᱚ ᱟᱸᱡᱚᱢ ᱫᱟᱨᱟᱢ ᱠᱮᱜᱼᱟ᱾ ᱱᱚᱣᱟ ᱨᱮ ᱮᱛᱚᱦᱚᱵ ᱠᱷᱚᱫ ᱨᱮ ᱚᱞ ᱟᱠᱟᱱᱟ, ᱢᱟᱨᱟᱝ ᱫᱮᱣᱟ ᱵᱚᱸᱜᱟ ᱵᱟᱵᱟ, ᱡᱟᱦᱮᱨ ᱮᱨᱟ ᱵᱚᱸᱜᱟ ᱱᱟᱭᱚ, ᱡᱮᱜᱮ ᱡᱚᱛᱚ ᱱᱩᱠᱤᱱ ᱟᱛᱮ᱾ ᱢᱟᱨᱟᱝ ᱫᱮᱣᱟ ᱦᱚᱨᱮ ᱱᱩᱫᱩᱠ, ᱡᱟᱦᱮᱨ ᱮᱨᱟ ᱦᱚᱨᱮ ᱞᱟᱹᱭᱟ, ᱥᱩᱛᱩᱜ ᱥᱚᱡᱷᱮ ᱞᱤᱴᱟᱹ ᱢᱤᱱᱟᱹᱧ᱾ ᱢᱟᱨᱟᱝ ᱫᱮᱣᱟ ᱡᱤᱣᱤ ᱫᱟᱞᱚᱵ, ᱡᱟᱦᱮᱨ ᱮᱨᱟ ᱡᱤᱣᱤ ᱥᱮᱯᱮᱧ, ᱡᱮᱜᱮ ᱡᱚᱛᱚ ᱵᱩᱜᱤ ᱞᱟᱹᱜᱤᱫ᱾ ᱢᱟᱨᱟᱝ ᱫᱮᱣᱟ ᱡᱤᱣᱤ ᱧᱮᱧᱮᱞ, ᱡᱟᱦᱮᱨ ᱮᱨᱟ ᱡᱤᱣᱤ ᱱᱟᱹᱥᱩᱞ, ᱵᱩᱜᱤ ᱵᱟᱹᱲᱤᱡ ᱡᱚᱠᱷᱟ ᱠᱟᱛᱮ᱾ ᱡᱟᱦᱮᱨ ᱮᱨᱟ ᱱᱮᱦᱚᱨᱮ ᱜᱮ, ᱢᱟᱨᱟᱝ ᱫᱮᱣᱟ ᱱᱮᱦᱚᱨᱮ ᱜᱮ, ᱦᱚᱲᱢᱚ ᱡᱤᱣᱤ ᱦᱚᱨᱫᱚ ᱥᱟᱹᱨᱤ᱾ ᱡᱟᱦᱮᱨ ᱮᱨᱟ ᱠᱮᱴᱮᱡ ᱮᱜᱮ, ᱢᱟᱨᱟᱝ ᱫᱮᱣᱟ ᱥᱮᱴᱮᱨᱮ ᱜᱮ, ᱥᱟᱹᱛᱤᱧ ᱧᱟᱢᱚᱜ ᱦᱚᱨᱟ ᱫᱚ ᱥᱚᱡᱷᱮ᱾ ᱜᱟᱹᱭᱮ ᱱᱟᱬᱜᱚ ᱦᱤᱡᱩᱜ ᱨᱮᱫᱚ, ᱜᱟᱹᱭᱮ ᱢᱟᱲᱟᱝ ᱱᱟᱹᱭᱩᱨ ᱨᱮᱫᱚ, ᱡᱟᱦᱮᱨ ᱮᱨᱟᱭ ᱱᱟᱬᱜᱚ ᱦᱤᱡᱩᱜ᱾ ᱡᱟᱦᱮᱨ ᱮᱨᱟᱭ ᱥᱮᱯᱮᱧᱟ ᱫᱚ, ᱢᱟᱨᱟᱝ ᱫᱮᱣᱟᱭ ᱥᱮᱴᱮᱡᱚᱜ ᱫᱚ, ᱡᱤᱣᱤ ᱵᱩᱜᱤ ᱥᱟᱹᱛᱤᱧ ᱧᱟᱢᱚᱜ᱾ ᱟᱨ ᱱᱚᱣᱟ ᱞᱟᱛᱟᱨ ᱨᱮ ᱚᱞ ᱟᱠᱟᱱᱟ, ᱵᱩᱜᱤ ᱵᱟᱹᱲᱤᱡ ᱡᱚᱠᱷᱟ ᱠᱟᱛᱮ, ᱚᱠᱚᱭ ᱵᱩᱜᱤ ᱜᱮ ᱠᱷᱟᱱ ᱩᱱᱤ ᱫᱚ ᱵᱩᱜᱤᱭᱟᱭ ᱛᱮ, ᱟᱨ ᱚᱠᱚᱭ ᱵᱟᱹᱲᱤᱡ ᱠᱷᱟᱱ ᱩᱱᱤ ᱫᱚ ᱵᱟᱹᱲᱤᱡ ᱟᱭ ᱛᱮ, ᱱᱚᱝᱠᱟ ᱵᱩᱜᱤ ᱵᱟᱹᱲᱤᱡ ᱡᱚᱠᱷᱟ ᱠᱟᱛᱮ ᱱᱚᱦᱚᱱᱮ ᱱᱮᱦᱚᱨ ᱟᱬᱜᱚᱭᱟ᱾ ᱟᱨ ᱢᱤᱫᱴᱟᱝ ᱥᱮᱨᱮᱧ ᱵᱚᱱ ᱧᱮᱞᱟ, ᱚᱱᱟ ᱫᱚ ᱦᱩᱭᱩᱜ ᱠᱟᱱᱟ, ᱦᱤᱦᱤᱲᱤ ᱨᱮ ᱜᱟᱹᱭᱮ ᱛᱟᱦᱮᱸ ᱠᱟᱱᱟ, ᱚᱸᱰᱮ ᱥᱮᱱᱚᱜ ᱫᱚ ᱵᱚᱛᱚᱨᱟᱱᱟ, ᱞᱤᱴᱟᱹ ᱟᱨ ᱢᱚᱬᱮ ᱠᱚ ᱜᱟᱯᱟᱛᱮ ᱠᱤᱱ ᱦᱤᱦᱤᱲᱤ ᱠᱤᱱ ᱵᱚᱞᱚᱭᱮᱱᱟ᱾ ᱜᱟᱹᱭ ᱫᱚᱭ ᱱᱟᱹᱛᱤᱧ ᱦᱤᱦᱤᱲᱤ ᱨᱮ, ᱜᱟᱹᱭ ᱫᱚᱭ ᱯᱟᱨᱚᱢ ᱯᱤᱯᱤᱲᱤ ᱨᱮ, ᱛᱚᱠᱚᱭ ᱫᱟᱲᱮ ᱜᱟᱹᱭ ᱫᱚᱭ ᱱᱟᱹᱜᱩᱭ᱾ ᱵᱤᱨ ᱫᱚ ᱯᱟᱨᱚᱢ ᱵᱤᱨ ᱢᱟ ᱵᱚᱛᱚᱨ, ᱡᱚᱢ ᱠᱚ ᱥᱤᱸᱜᱟᱹᱨ ᱡᱚᱢ ᱠᱚ ᱵᱚᱛᱚᱨ, ᱛᱚᱠᱚᱭ ᱵᱚᱞᱟ ᱦᱤᱦᱤᱲᱤ ᱫᱚ᱾ ᱢᱚᱬᱮ ᱧᱟᱯᱟᱢ ᱞᱤᱴᱟᱹ ᱜᱟᱛᱮ, ᱞᱤᱴᱟᱹᱭ ᱧᱟᱯᱟᱢ ᱢᱚᱬᱮ ᱜᱟᱛᱮ, ᱜᱟᱯᱟ ᱛᱮᱠᱤᱱ ᱧᱟᱯᱟᱢᱮᱱᱟ᱾ ᱞᱤᱴᱟᱹ ᱛᱤᱨᱮ ᱠᱟᱹᱯᱤ ᱛᱤᱨᱭᱳ, ᱢᱚᱬᱮ ᱠᱚᱫᱚ ᱛᱤᱨᱮᱱᱟᱜ ᱥᱟᱨ, ᱦᱤᱦᱤᱲᱤ ᱠᱤᱱ ᱥᱚᱡᱷᱮᱭᱮᱱᱟ᱾ ᱠᱩᱞᱮ ᱛᱟᱹᱨᱩᱵ ᱦᱟᱞᱚ ᱫᱟᱜ ᱨᱟᱢ, ᱥᱟᱹᱞᱮ ᱥᱟᱨᱟᱢ ᱛᱷᱟᱯᱟ ᱫᱟᱜ ᱨᱟᱢ, ᱞᱟᱠᱚᱵ ᱫᱟᱨᱟᱢ ᱵᱤᱧ ᱠᱚ ᱥᱮᱬᱟ᱾ ᱵᱚᱸᱜᱟ ᱠᱩᱲᱤ ᱵᱟᱝᱠᱚ ᱵᱩᱜᱤ, ᱵᱚᱸᱜᱟ ᱠᱩᱲᱤ ᱦᱚᱨ ᱠᱚ ᱮᱥᱮᱫ, ᱦᱤᱦᱤᱲᱤ ᱠᱤᱱ ᱪᱮᱠᱟ ᱵᱚᱞᱟ᱾ ᱞᱤᱴᱟᱹ ᱛᱤᱨᱭᱳ ᱱᱚᱨᱚᱝᱟ ᱫᱚ, ᱦᱚᱭ ᱠᱚ ᱥᱟᱱᱟᱢ ᱱᱟᱛᱮᱱᱟ ᱠᱚ, ᱵᱤᱨ ᱠᱚ ᱥᱟᱱᱟᱢ ᱥᱟᱲᱮ ᱥᱟᱹᱛᱤᱧ᱾ ᱢᱚᱬᱮ ᱠᱚᱫᱚ ᱥᱟᱨᱮᱱ ᱟᱲᱟᱝ ᱡᱚᱡᱚᱢ ᱠᱚᱠᱚ ᱥᱟᱦᱟ ᱡᱚᱝᱟ, ᱦᱤᱦᱤᱲᱤ ᱠᱤᱱ ᱵᱚᱞᱚᱭᱮᱱᱟ᱾ ᱱᱚᱣᱟ ᱞᱟᱛᱟᱨ ᱨᱮᱱᱟᱜ ᱵᱟᱠᱥᱚ ᱨᱮ ᱚᱞ ᱟᱠᱟᱱᱟ, ᱡᱚᱢ ᱠᱚ, ᱡᱚᱡᱚᱢ ᱠᱚ, ᱥᱤᱸᱜᱟᱹᱨ, ᱮᱫᱽᱨᱮᱭᱟᱠᱟᱱ ᱠᱚ, ᱢᱚᱬᱮ, ᱢᱚᱬᱮ ᱠᱚ, ᱢᱤᱫ ᱦᱚᱲᱟᱜ ᱧᱩᱛᱩᱢ ᱜᱮ, ᱢᱚᱬᱮ ᱠᱚᱫᱚ ᱥᱮᱸᱫᱽᱨᱟ ᱮᱢᱟᱱ ᱨᱮ ᱢᱚᱬᱮ ᱵᱚᱭᱦᱟ ᱜᱚᱫᱚᱜ ᱛᱮ ᱢᱚᱬᱮ ᱥᱮᱱᱮ ᱮᱥᱮᱫᱟ ᱢᱮᱱᱛᱮ ᱢᱚᱬᱮ ᱠᱚ ᱢᱮᱛᱟᱭᱟ᱾ ᱤᱠᱷᱟᱹᱱ ᱵᱚᱸᱜᱟ ᱫᱚ ᱢᱤᱫᱴᱟᱹᱝ ᱜᱮ, ᱚᱱᱟᱛᱮ ᱢᱚᱬᱮ᱾ ᱢᱟ ᱮᱱᱠᱷᱟᱱ ᱱᱚᱰᱮ ᱦᱚᱲ ᱥᱮᱨᱮᱧ ᱯᱩᱛᱷᱤ ᱨᱮᱱᱟᱜ ᱛᱮᱦᱮᱧ ᱵᱟᱨᱭᱟ ᱥᱮᱨᱮᱧᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱦᱚᱸ ᱮᱴᱟᱜᱟᱜ ᱠᱚᱦᱚᱸ ᱵᱚᱱ ᱧᱮᱞᱟ᱾ ᱛᱚᱵᱮ ᱛᱮᱦᱮᱧ ᱫᱚ ᱱᱤᱱᱟᱹᱝ ᱜᱮ᱾ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱡᱟᱦᱟᱸᱭ ᱠᱚᱯᱮ ᱧᱮᱞᱮᱫ ᱛᱟᱵᱚᱱᱟ, ᱟᱯᱮ ᱞᱮᱠᱟᱜᱮ ᱟᱨᱦᱚᱸ ᱮᱴᱟᱜ ᱠᱚ ᱜᱚᱲᱚ ᱠᱚ ᱧᱟᱢ ᱢᱟ, ᱚᱱᱟ ᱫᱤᱥᱟᱹ ᱠᱟᱛᱮ ᱥᱮᱭᱟᱨ ᱠᱟᱜ ᱛᱟᱵᱚ ᱯᱮ᱾ ᱟᱨ ᱡᱟᱦᱟᱸᱭ ᱜᱮ ᱤᱧᱟᱹᱜ ᱪᱮᱱᱮᱞ ᱨᱮᱯᱮ ᱱᱟᱣᱟ ᱜᱮ ᱠᱷᱟᱱ ᱫᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱟᱨ ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾